ᱡᱚᱛᱚ ᱠᱚ ᱡᱤᱥᱩ ᱢᱟᱨᱟᱝ᱾ ᱥᱟᱱᱛᱷᱟᱞᱤ ᱛᱮ ᱵᱟᱭᱵᱮᱞ ᱠᱩᱭᱤᱡᱽ, ᱟᱵᱨᱟᱦᱟᱢ ᱯᱟᱨᱴ 2᱾ ᱤᱧ ᱫᱚ ᱯᱟᱥᱴᱚᱨ ᱥᱩᱥᱤᱞ ᱴᱩᱰᱩ, ᱨᱟᱸᱪᱤ, ᱡᱷᱟᱲᱠᱷᱚᱸᱰ ᱠᱷᱚᱱᱟᱜ᱾ ᱯᱟᱹᱦᱤᱞ ᱯᱨᱚᱥᱱᱚ ᱠᱟᱱᱟ, ᱟᱵᱨᱟᱦᱟᱢ ᱫᱚ ᱚᱠᱟ ᱨᱮᱭᱮ ᱡᱟᱱᱟᱢ ᱞᱮᱱᱟ? ᱟᱱᱥᱟᱨ ᱫᱚ ᱦᱩᱭᱩᱜ ᱠᱟᱱᱟ ᱩᱨ ᱫᱤᱥᱚᱢ ᱨᱮ᱾ ᱟᱵᱨᱟᱦᱟᱢ ᱫᱚ ᱩᱨ ᱫᱤᱥᱚᱢ ᱨᱮᱭᱮ ᱡᱟᱱᱟᱢ ᱞᱮᱱᱟ᱾ ᱵᱟᱭᱵᱮᱞ ᱨᱮ ᱢᱮᱱᱟᱜᱼᱟ ᱡᱮ ᱟᱵᱨᱟᱦᱟᱢ ᱫᱚ ᱠᱟᱞᱫᱤ ᱠᱚᱣᱟᱜ ᱩᱨ ᱨᱮᱭᱮ ᱦᱟᱨᱟᱣ ᱟᱠᱟᱱᱟ᱾ ᱫᱚᱥᱟᱨ ᱯᱨᱚᱥᱱᱚ, ᱟᱵᱨᱟᱦᱟᱢ ᱫᱚ ᱚᱠᱚᱭ ᱛᱩᱞᱩᱡ ᱮ ᱵᱟᱯᱞᱟ ᱞᱮᱱᱟ? ᱟᱱᱥᱟᱨ ᱫᱚ ᱦᱩᱭᱩᱜ ᱠᱟᱱᱟ ᱥᱟᱨᱟᱭ᱾ ᱟᱵᱨᱟᱦᱟᱢ ᱫᱚ ᱥᱟᱨᱟᱭ ᱛᱩᱞᱩᱡ ᱮ ᱵᱟᱯᱞᱟ ᱞᱮᱱᱟ᱾ ᱩᱱᱤᱭᱟᱜ ᱫᱚ ᱯᱟᱹᱦᱤᱞ ᱨᱮ ᱥᱟᱨᱟᱭ ᱧᱩᱛᱩᱢ ᱛᱟᱦᱮᱸ ᱠᱟᱱ ᱛᱟᱭᱟ, ᱚᱠᱟᱴᱟᱜ ᱫᱚ ᱯᱨᱚᱵᱷᱩ ᱟᱵᱨᱟᱦᱟᱢ ᱴᱷᱮᱱ ᱱᱚᱣᱟ ᱠᱟᱛᱷᱟᱭ ᱞᱟᱹᱭ ᱠᱮᱫᱟ ᱡᱮ ᱩᱱᱤ ᱟᱨ ᱥᱟᱨᱟᱭ ᱫᱚ ᱫᱟᱨᱟᱭ ᱠᱟᱱ ᱫᱤᱱ ᱨᱮ ᱢᱤᱫᱴᱮᱱ ᱦᱚᱯᱚᱱ ᱠᱤᱱ ᱧᱟᱢᱮᱭᱟ, ᱟᱨ ᱯᱨᱚᱵᱷᱩ ᱫᱚ ᱩᱱᱠᱤᱱᱟᱜ ᱧᱩᱛᱩᱢᱮ ᱵᱚᱫᱚᱞ ᱠᱮᱫ ᱛᱟᱹᱠᱤᱱᱟ᱾ ᱟᱵᱨᱟᱢ ᱫᱚ ᱟᱵᱨᱟᱦᱟᱢ ᱟᱨ ᱥᱟᱨᱟᱭ ᱫᱚ ᱥᱟᱨᱟ ᱮ ᱧᱩᱛᱩᱢ ᱠᱮᱫ ᱠᱤᱱᱟ᱾ ᱛᱮᱥᱟᱨ ᱯᱨᱚᱥᱱᱚ, ᱤᱥᱚᱨ ᱫᱚ ᱟᱵᱨᱟᱢ ᱟᱡ ᱵᱟᱵᱟᱣᱟᱜ ᱚᱲᱟᱜ ᱠᱷᱚᱱ ᱩᱰᱩᱠ ᱚᱪᱚ ᱠᱮᱫᱮ ᱠᱷᱟᱱ ᱩᱱᱤ ᱫᱚ ᱟᱡ ᱨᱮᱱ ᱵᱷᱟᱹᱛᱤᱡᱟ ᱥᱟᱶᱛᱮ ᱪᱟᱞᱟᱣ ᱮᱱᱟ᱾ ᱩᱱᱤ ᱨᱮᱱ ᱵᱷᱟᱹᱛᱤᱡᱟ ᱫᱚ ᱚᱠᱚᱭᱮ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱞᱚᱛ᱾ ᱞᱚᱛ ᱫᱚ ᱦᱟᱨᱟᱱ ᱨᱮᱱ ᱦᱚᱯᱚᱱ, ᱛᱮᱨᱟ ᱨᱮᱱ ᱜᱚᱲᱚᱢ ᱠᱚᱲᱟ ᱟᱨ ᱟᱵᱨᱟᱢ ᱨᱮᱱ ᱵᱷᱟᱹᱛᱤᱡᱟᱭ ᱛᱟᱦᱮᱸ ᱠᱟᱱᱟ᱾ ᱩᱱᱤ ᱫᱚ ᱠᱟᱞᱫᱤ ᱠᱚᱣᱟᱜ ᱩᱨ ᱨᱮᱭ ᱡᱟᱱᱟᱢ ᱞᱮᱱᱟ᱾ ᱞᱚᱛ ᱨᱮᱱ ᱵᱟᱵᱟ ᱦᱟᱨᱟᱱ ᱫᱚ ᱟᱹᱰᱤ ᱩᱥᱟᱹᱨᱟ ᱛᱮᱜᱮ ᱜᱚᱡ ᱮᱱᱟ ᱟᱨ ᱚᱱᱟᱛᱮ ᱞᱚᱛ ᱫᱚ ᱟᱡ ᱨᱮᱱ ᱜᱷᱟᱨᱚᱸᱡᱽ ᱨᱮᱱ ᱮᱴᱟᱜ ᱦᱚᱲ ᱠᱚ ᱟᱹᱜᱩ ᱠᱮᱫᱮᱭᱟ ᱟᱨ ᱚᱸᱰᱮ ᱜᱮ ᱩᱱᱤ ᱫᱚᱭ ᱦᱟᱨᱟ ᱵᱩᱨᱩᱭᱮᱱᱟ᱾ ᱯᱩᱱᱟᱜ ᱯᱨᱚᱥᱱᱚ ᱫᱚ ᱠᱟᱱᱟ, ᱟᱵᱨᱟᱦᱟᱢ ᱧᱩᱛᱩᱢ ᱨᱮᱭᱟᱜ ᱢᱟᱱᱮ ᱫᱚ ᱪᱮᱫ ᱠᱟᱱᱟ? ᱟᱱᱥᱟᱨ ᱫᱚ ᱦᱩᱭᱩᱜ ᱠᱟᱱᱟ, ᱟᱵᱨᱟᱦᱟᱢ ᱨᱮᱭᱟᱜ ᱢᱟᱱᱮ ᱫᱚ ᱠᱟᱱᱟ ᱟᱭᱢᱟ ᱡᱟᱹᱛ ᱠᱚᱨᱮᱱ ᱵᱟᱵᱟ᱾ ᱟᱵᱨᱟᱦᱟᱢ ᱫᱚ ᱟᱭᱢᱟ ᱡᱟᱹᱛ ᱠᱚᱨᱮᱱ ᱵᱟᱵᱟ ᱠᱟᱱᱟᱭ᱾ ᱦᱤᱵᱨᱩ ᱯᱟᱹᱨᱥᱤ ᱛᱮ ᱟᱵᱨᱟᱢ ᱨᱮᱭᱟᱜ ᱢᱟᱱᱮ ᱫᱚ ᱩᱰᱟᱹᱜ ᱵᱟᱵᱟ ᱠᱟᱱᱟ, ᱢᱮᱱᱠᱷᱟᱱ ᱟᱵᱨᱟᱦᱟᱢ ᱨᱮᱭᱟᱜ ᱢᱟᱱᱮ ᱫᱚ ᱟᱭᱢᱟ ᱡᱟᱹᱛ ᱠᱚᱨᱮᱱ ᱵᱟᱵᱟ᱾ ᱟᱵᱨᱟᱢ ᱠᱷᱚᱱ ᱟᱵᱨᱟᱦᱟᱢ ᱦᱟᱹᱵᱤᱡ ᱧᱩᱛᱩᱢ ᱵᱚᱫᱚᱞ ᱫᱚ ᱵᱟᱭᱵᱮᱞ ᱨᱮ ᱟᱹᱰᱤ ᱡᱟᱹᱨᱩᱲ ᱜᱮᱭᱟ᱾ ᱮᱱᱛᱮ ᱱᱚᱣᱟ ᱫᱚ ᱤᱥᱚᱨ ᱟᱨ ᱟᱵᱨᱟᱦᱟᱢ ᱛᱟᱞᱟᱨᱮ ᱱᱟᱣᱟ ᱟᱹᱭᱫᱟᱹᱨᱤ ᱨᱮᱭᱟᱜ ᱪᱤᱱᱦᱟᱹ ᱠᱟᱱᱟ᱾ ᱢᱚᱬᱮᱭᱟᱜ ᱯᱨᱚᱥᱱᱚ, ᱯᱨᱚᱵᱷᱩ ᱫᱚ ᱟᱵᱨᱟᱢ ᱞᱟᱹᱜᱤᱫ ᱚᱠᱟ ᱫᱤᱥᱚᱢ ᱮᱢᱟᱭ ᱞᱟᱹᱜᱤᱫ ᱮ ᱮᱠᱨᱟᱨ ᱞᱮᱫᱟ? ᱟᱱᱥᱟᱨ ᱫᱚ ᱦᱩᱭᱩᱜ ᱠᱟᱱᱟ ᱠᱟᱱᱟᱱ ᱫᱤᱥᱚᱢ᱾ ᱚᱱᱟ ᱫᱤᱥᱚᱢ ᱫᱚ ᱤᱥᱚᱨ ᱫᱚ ᱵᱟᱭᱵᱮᱞ ᱨᱮ ᱠᱟᱱᱟᱱ ᱫᱚ ᱢᱤᱫᱴᱮᱱ ᱫᱤᱥᱚᱢ ᱟᱨ ᱢᱤᱫᱴᱮᱱ ᱦᱚᱲ ᱵᱟᱱᱟᱨ ᱜᱮ ᱩᱫᱩᱜ ᱮᱫ ᱠᱟᱱᱟ᱾ ᱵᱤᱥᱮᱥ ᱠᱟᱭᱛᱮ ᱚᱱᱟ ᱫᱚ ᱚᱱᱟ ᱫᱤᱥᱚᱢ ᱠᱟᱱᱟ ᱚᱠᱟᱴᱟᱜ ᱫᱚ ᱤᱥᱚᱨ ᱫᱚ ᱟᱵᱨᱟᱦᱟᱢ ᱟᱨ ᱩᱱᱤ ᱨᱮᱱ ᱵᱚᱸᱥ ᱠᱚ ᱮᱢᱟ ᱠᱚ ᱞᱟᱹᱜᱤᱫ ᱮ ᱮᱠᱨᱟᱨ ᱞᱮᱫᱟ, ᱡᱮᱞᱮᱠᱟ ᱡᱮᱱᱮᱥᱤᱥ ᱪᱮᱯᱴᱟᱨ 12 ᱵᱷᱟᱨᱥ 1 ᱟᱨ 2 ᱨᱮ ᱚᱞ ᱟᱠᱟᱱᱟ᱾ ᱟᱵᱨᱟᱢ ᱛᱟᱠᱚ ᱫᱚ ᱠᱟᱱᱟᱱ ᱫᱤᱥᱚᱢ ᱨᱮᱠᱚ ᱥᱮᱴᱮᱨᱮᱱ ᱠᱷᱟᱱ ᱪᱮᱫ ᱦᱩᱭ ᱞᱮᱱᱟ? ᱟᱱᱥᱟᱨ ᱫᱚ ᱦᱩᱭᱩᱜ ᱠᱟᱱᱟ ᱟᱠᱟᱞ ᱦᱩᱭ ᱞᱮᱱᱟ᱾ ᱡᱮᱠᱚᱵ ᱚᱠᱛᱮ ᱨᱮ ᱠᱟᱱᱟᱱ ᱨᱮᱭᱟᱜ ᱟᱹᱰᱤ ᱟᱠᱟᱞ ᱫᱚ 7 ᱵᱚᱪᱷᱚᱨ ᱦᱟᱹᱵᱤᱡ ᱛᱟᱦᱮᱸ ᱠᱟᱱᱟ᱾ ᱱᱚᱣᱟ ᱟᱹᱰᱤ ᱟᱠᱟᱞ ᱫᱚ ᱢᱤᱥᱚᱨ ᱨᱮ ᱡᱳᱥᱮᱯᱟᱜ ᱱᱟᱹᱵᱤ ᱠᱟᱛᱷᱟ ᱨᱮᱭᱟᱜ ᱡᱚ ᱠᱟᱱᱟ ᱡᱮ 7 ᱵᱚᱪᱷᱚᱨ ᱦᱟᱹᱵᱤᱡ ᱟᱹᱰᱤ ᱩᱛᱟᱹᱨ ᱪᱟᱥᱵᱟᱥ ᱦᱩᱭᱩᱜᱼᱟ ᱟᱨ ᱚᱱᱟ ᱛᱟᱭᱚᱢ 7 ᱵᱚᱪᱷᱚᱨ ᱦᱟᱹᱵᱤᱡ ᱟᱹᱰᱤ ᱟᱠᱟᱞ ᱦᱩᱭᱩᱜᱼᱟ᱾ ᱱᱚᱣᱟ ᱚᱠᱛᱮ ᱨᱮ ᱠᱟᱱᱟᱱ ᱨᱮᱱ ᱦᱚᱲ ᱠᱚ ᱡᱮᱠᱚᱵ ᱟᱨ ᱩᱱᱤ ᱨᱮᱱ ᱠᱚᱲᱟ ᱠᱚ ᱥᱟᱶᱛᱮ ᱡᱚᱢ ᱧᱩ ᱨᱮᱭᱟᱜ ᱚᱠᱩᱞᱟᱹᱱ ᱦᱩᱭᱮᱱ ᱛᱮ ᱢᱩᱪᱟᱹᱫ ᱨᱮ ᱡᱳᱥᱮᱯ ᱴᱷᱮᱱ ᱠᱷᱚᱱ ᱡᱚᱢ ᱧᱩ ᱠᱤᱨᱤᱧ ᱞᱟᱹᱜᱤᱫ ᱛᱮ ᱢᱤᱥᱚᱨ ᱪᱟᱞᱟᱣ ᱡᱟᱹᱨᱩᱲᱮᱱᱟ᱾ ᱞᱚᱛ ᱫᱚ ᱞᱟᱹᱲᱦᱟᱹᱭ ᱨᱮᱭᱟᱜ ᱠᱟᱹᱭᱫᱤᱭᱮ ᱦᱩᱭᱮᱱ ᱠᱷᱟᱱ ᱟᱵᱨᱟᱢ ᱫᱚ ᱪᱮᱫ ᱮ ᱪᱮᱠᱟ ᱠᱮᱫᱟ? ᱟᱱᱥᱟᱨ ᱫᱚ ᱦᱩᱭᱩᱜ ᱠᱟᱱᱟ, ᱩᱱᱤ ᱵᱟᱧᱪᱟᱣᱮ ᱞᱟᱹᱜᱤᱫ ᱛᱮ ᱞᱟᱹᱲᱦᱟᱹᱭᱮᱱᱟ᱾ ᱟᱵᱨᱟᱢ ᱫᱚ ᱞᱚᱛᱮ ᱵᱟᱧᱪᱟᱣ ᱠᱮᱫᱮᱭᱟ᱾ ᱟᱵᱨᱟᱢ ᱫᱚ ᱟᱡ ᱨᱮᱱ ᱡᱟᱹᱛ ᱨᱮᱱ ᱦᱚᱲᱮ ᱠᱟᱹᱭᱫᱤ ᱚᱪᱚᱭᱮᱱᱟ ᱢᱮᱱᱛᱮᱭ ᱟᱸᱡᱚᱢ ᱠᱮᱫ ᱠᱷᱟᱱ, ᱩᱱᱤ ᱫᱚ ᱟᱡ ᱨᱮᱱ 318 ᱞᱟᱹᱲᱦᱟᱹᱭ ᱜᱟᱹᱠᱷᱩᱲ ᱦᱚᱲ ᱠᱚᱭ ᱤᱫᱤ ᱠᱮᱫ ᱠᱚᱣᱟ ᱟᱨ ᱟᱡ ᱨᱮᱱ ᱡᱟᱹᱛ ᱨᱮᱱ ᱦᱚᱲ ᱞᱳᱛ ᱦᱚᱸ ᱟᱭᱟᱜ ᱡᱤᱱᱤᱥ ᱥᱟᱶᱛᱮ ᱟᱨ ᱢᱟᱹᱣᱡᱤ ᱠᱚ ᱟᱨ ᱦᱚᱲ ᱠᱚᱭ ᱵᱟᱧᱪᱟᱣ ᱤᱫᱤ ᱠᱮᱫ ᱠᱚᱣᱟ᱾ ᱢᱮᱞᱠᱤᱥᱮᱫᱮᱠ ᱫᱚ ᱟᱵᱨᱟᱢ ᱪᱮᱫ ᱮ ᱮᱢᱟᱫᱮᱭᱟ? ᱟᱱᱥᱟᱨ ᱫᱚ ᱦᱩᱭᱩᱜ ᱠᱟᱱᱟ ᱯᱤᱴᱷᱟᱹ ᱟᱨ ᱫᱟᱨᱠᱷᱟ ᱨᱟᱥᱟ᱾ ᱡᱮᱱᱮᱥᱤᱥ ᱪᱮᱯᱴᱟᱨ 14, 18 ᱴᱩ 20 ᱨᱮ ᱥᱟᱞᱮᱢ ᱨᱮᱱ ᱨᱟᱡᱟ ᱟᱨ ᱟᱹᱰᱤ ᱢᱟᱨᱟᱝ ᱤᱥᱚᱨ ᱨᱮᱱ ᱱᱟᱭᱠᱮ ᱢᱮᱞᱠᱤᱥᱮᱫᱮᱠ ᱫᱚ ᱞᱟᱹᱲᱦᱟᱹᱭ ᱨᱮ ᱡᱤᱛᱟᱹᱣ ᱛᱟᱭᱚᱢ ᱟᱵᱨᱟᱦᱟᱢ ᱴᱷᱮᱱ ᱯᱤᱴᱷᱟᱹ ᱟᱨ ᱫᱟᱨᱠᱷᱟ ᱨᱟᱥᱟᱭᱮ ᱟᱹᱜᱩ ᱠᱮᱫ ᱛᱮ ᱮᱢᱟᱫᱮᱭᱟ᱾ ᱚᱱᱟ ᱛᱟᱭᱚᱢ ᱩᱱᱤ ᱫᱚ ᱟᱵᱨᱟᱦᱟᱢᱮ ᱵᱷᱚᱨ ᱟᱫᱮᱭᱟ᱾ ᱟᱵᱨᱟᱦᱟᱢ ᱨᱮᱱ ᱢᱟᱨᱟᱝ ᱩᱛᱟᱹᱨᱤᱡ ᱜᱩᱛᱤ ᱠᱚᱲᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱟᱱᱥᱟᱨ ᱫᱚ ᱦᱩᱭᱩᱜ ᱠᱟᱱᱟ ᱤᱞᱤᱭᱮᱡᱟᱨ᱾ ᱤᱞᱤᱭᱮᱡᱟᱨ ᱫᱚ ᱟᱵᱨᱟᱦᱟᱢ ᱨᱮᱱ ᱞᱟᱹᱴᱩ ᱩᱛᱟᱹᱨᱤᱡ ᱜᱩᱛᱤ ᱠᱚᱲᱟᱭ ᱛᱟᱦᱮᱸ ᱠᱟᱱᱟ᱾ ᱦᱤᱵᱨᱩ ᱯᱟᱹᱨᱥᱤ ᱛᱮ ᱦᱮᱡ ᱟᱠᱟᱱ ᱤᱞᱤᱭᱮᱡᱟᱨ ᱧᱩᱛᱩᱢ ᱨᱮᱭᱟᱜ ᱢᱟᱱᱮ ᱫᱚ ᱠᱟᱱᱟ, "ᱤᱧ ᱨᱮᱱ ᱤᱥᱚᱨ ᱫᱚᱭ ᱜᱚᱲᱚ ᱟᱠᱟᱫᱟ" ᱥᱮ "ᱤᱥᱚᱨ ᱫᱚᱭ ᱜᱚᱲᱚ ᱟᱠᱟᱫᱟ"᱾ ᱱᱚᱣᱟ ᱫᱚ ᱤ-ᱮᱞ ᱢᱮᱛᱟᱜ ᱢᱮ ᱤᱥᱚᱨ ᱟᱨ ᱤᱡᱟᱨ ᱢᱮᱛᱟᱜ ᱢᱮ ᱜᱚᱲᱚ ᱥᱚᱵᱫᱚ ᱠᱷᱚᱱ ᱦᱮᱡ ᱟᱠᱟᱱᱟ᱾ ᱱᱚᱣᱟ ᱧᱩᱛᱩᱢ ᱫᱚ ᱵᱟᱭᱵᱮᱞ ᱨᱮᱭᱟᱜ ᱟᱹᱰᱤ ᱡᱟᱹᱨᱩᱲᱟᱱ ᱦᱚᱲ ᱠᱚ ᱥᱟᱶᱛᱮ ᱡᱚᱲᱟᱣ ᱟᱠᱟᱱᱟ᱾ ᱤᱥᱚᱨ ᱫᱚ ᱤᱥᱦᱟᱠ ᱵᱚᱫᱚᱞ ᱛᱮ ᱟᱵᱨᱟᱦᱟᱢ ᱞᱟᱹᱜᱤᱫ ᱪᱮᱫ ᱮ ᱮᱢᱟᱫᱮᱭᱟ? ᱟᱱᱥᱟᱨ ᱫᱚ ᱦᱩᱭᱩᱜ ᱠᱟᱱᱟ ᱢᱤᱫᱴᱮᱱ ᱵᱷᱮᱰᱟ᱾ ᱟᱵᱨᱟᱦᱟᱢ ᱫᱚ ᱢᱤᱫᱴᱮᱱ ᱵᱷᱮᱰᱟ ᱤᱥᱚᱨ ᱵᱟᱠᱷᱨᱟᱭ ᱫᱟᱲᱮᱭᱮ ᱥᱟᱢᱟᱝ ᱠᱮᱫᱮᱭᱟ᱾ ᱢᱤᱫᱴᱮᱱ ᱵᱷᱮᱰᱟ ᱩᱱᱤ ᱫᱚ ᱟᱵᱨᱟᱦᱟᱢ ᱴᱷᱮᱱ ᱫᱟᱲᱮᱭᱮ ᱞᱟᱹᱜᱤᱫ ᱛᱮ ᱛᱮᱭᱟᱨ ᱟᱠᱟᱱᱮ ᱮᱢᱟᱫᱮᱭᱟ᱾ ᱵᱷᱮᱰᱟ ᱫᱚ ᱩᱱᱤᱭᱟᱜ ᱴᱷᱤᱠ ᱛᱟᱭᱚᱢ ᱨᱮ ᱢᱤᱫᱴᱮᱱ ᱡᱷᱟᱹᱣᱟᱹᱨᱤᱭᱟᱹ ᱵᱟᱜ ᱟᱠᱟᱱᱮ ᱛᱟᱦᱮᱸ ᱠᱟᱱᱟ᱾ ᱟᱵᱨᱟᱦᱟᱢ ᱫᱚ ᱮᱠᱮᱱ ᱤᱥᱦᱟᱠ ᱵᱚᱫᱚᱞ ᱛᱮ ᱩᱱᱤ ᱵᱷᱮᱰᱟ ᱤᱥᱥᱚᱨ ᱞᱟᱹᱜᱤᱫ ᱫᱟᱲᱮᱭᱮ ᱥᱟᱢᱟᱝ ᱠᱮᱫᱮᱭᱟ᱾ ᱟᱵᱨᱟᱦᱟᱢ ᱫᱚ ᱛᱤᱱᱟᱹᱜ ᱩᱢᱮᱨ ᱨᱮᱭᱮ ᱠᱷᱟᱛᱱᱟ ᱞᱮᱱᱟ? ᱟᱱᱥᱟᱨ ᱫᱚ ᱦᱩᱭᱩᱜ ᱠᱟᱱᱟ 99 ᱥᱮᱨᱢᱟ ᱨᱮ᱾ ᱡᱮᱱᱮᱥᱤᱥ ᱪᱮᱯᱴᱟᱨ 17, ᱤᱥᱥᱚᱨ ᱫᱚ ᱟᱵᱨᱟᱦᱟᱢ ᱟᱨ ᱩᱱᱤ ᱨᱮᱱ ᱵᱚᱸᱥ ᱠᱚ ᱥᱟᱶᱛᱮ ᱢᱤᱫᱴᱮᱱ ᱵᱚᱱᱫᱚᱵᱚᱥ ᱨᱮᱭᱟᱜ ᱪᱤᱱᱦᱟᱹ ᱠᱷᱟᱛᱱᱟ, ᱚᱠᱟ ᱫᱚ ᱱᱚᱣᱟ ᱟᱹᱭᱫᱟᱹᱨᱤ ᱨᱮᱭᱟᱜ ᱪᱤᱱᱦᱟᱹ ᱦᱩᱭᱮᱱᱟ᱾ ᱟᱵᱨᱟᱦᱟᱢ ᱫᱚ 99 ᱥᱮᱨᱢᱟ ᱩᱢᱮᱨ ᱨᱮ ᱩᱱᱤ ᱨᱮᱱ ᱦᱚᱯᱚᱱ ᱤᱥᱢᱟᱭᱤᱞ ᱥᱟᱶᱛᱮ ᱢᱤᱫ ᱫᱤᱱ ᱨᱮᱜᱮᱭ ᱠᱷᱟᱛᱱᱟ ᱚᱪᱚᱭᱮᱱᱟ᱾ ᱟᱵᱨᱟᱦᱟᱢ ᱫᱚ ᱛᱤᱱᱟᱹᱜ ᱵᱚᱪᱷᱚᱨ ᱩᱢᱮᱨ ᱨᱮᱭ ᱜᱚᱡ ᱮᱱᱟ? ᱟᱱᱥᱟᱨ ᱫᱚ ᱦᱩᱭᱩᱜ ᱠᱟᱱᱟ 175 ᱵᱚᱪᱷᱚᱨ ᱩᱢᱮᱨ ᱨᱮᱭ ᱜᱚᱡ ᱮᱱᱟ᱾ ᱟᱵᱨᱟᱦᱟᱢ ᱫᱚ ᱤᱥᱦᱟᱠ ᱟᱨ ᱨᱮᱵᱮᱠᱟᱣᱟᱜ ᱵᱟᱯᱞᱟ ᱧᱮᱞ ᱞᱟᱹᱜᱤᱫ ᱟᱨ ᱩᱱᱤ ᱨᱮᱱ ᱜᱚᱲᱚᱢ ᱜᱤᱫᱽᱨᱟᱹ ᱡᱮᱠᱚᱵ ᱟᱨ ᱮᱥᱟᱣᱟᱜ ᱡᱟᱱᱟᱢ ᱧᱮᱞ ᱦᱟᱹᱵᱤᱡ ᱡᱤᱣᱮᱫ ᱮ ᱛᱟᱦᱮᱸ ᱠᱟᱱᱟ᱾ ᱩᱱᱤ ᱫᱚ 175 ᱥᱮᱨᱢᱟ ᱩᱢᱮᱨ ᱨᱮᱭ ᱜᱚᱡ ᱮᱱᱟ ᱟᱨ ᱩᱱᱤ ᱨᱮᱱ ᱦᱚᱯᱚᱱ ᱤᱥᱦᱟᱠ ᱟᱨ ᱤᱥᱢᱟᱭᱤᱞ ᱫᱚ ᱢᱮᱠᱯᱮᱞᱟ ᱫᱟᱸᱫᱮ ᱨᱮᱠᱤᱱ ᱛᱚᱯᱟ ᱠᱮᱫᱮᱭᱟ᱾ Thank you for watching. God bless you. Contact for prayer. ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸ ᱤᱥᱚᱨᱟᱜ ᱠᱟᱛᱷᱟ ᱠᱚ ᱵᱟᱰᱟᱭ᱾ ᱡᱚᱛᱚ ᱠᱚ ᱡᱤᱥᱩ ᱢᱟᱨᱟᱝ᱾